ᱟᱞᱮ ᱛᱮᱦᱮᱧ ᱱᱚᱣᱟ ᱨᱟᱭᱨᱚᱝᱯᱩᱨ ᱴᱟᱣᱩᱱ ᱛᱷᱟᱱᱟ ᱛᱮᱞᱮ ᱦᱮᱡ ᱟᱠᱟᱱᱟ, ᱟᱞᱮ ᱱᱮᱭᱟᱭ ᱧᱟᱢ ᱞᱟᱹᱜᱤᱫ ᱛᱮᱜᱮ᱾ ᱦᱚᱞᱟ ᱡᱟᱦᱟᱸ ᱢᱤᱴᱤᱝ ᱫᱚᱦᱚ ᱞᱮᱱ ᱛᱟᱦᱮᱱᱚᱜ ᱯᱩᱨᱱᱟᱯᱟᱱᱤ ᱯᱚᱧᱪᱟᱭᱮᱛ ᱨᱮ, ᱚᱱᱟ ᱤᱫᱤ ᱠᱟᱛᱮᱱ ᱜᱮ ᱜᱚᱱᱰᱚᱜᱳᱞ ᱦᱩᱭ ᱧᱚᱜ ᱞᱮᱱ ᱤᱫᱤ ᱠᱟᱛᱮ ᱜᱮ ᱱᱟᱦᱟᱜ ᱛᱮᱦᱮᱧ ᱟᱞᱮ ᱦᱚᱸ ᱠᱮᱥ ᱯᱷᱟᱭᱤᱞ ᱞᱮ ᱦᱮᱡ ᱞᱮᱱ ᱛᱟᱦᱮᱱᱚᱜ᱾ ᱤᱠᱷᱟᱹᱱ ᱟᱞᱮᱭᱟᱜ ᱠᱮᱥ ᱵᱟᱠᱚ ᱮᱠᱥᱮᱯᱴ ᱞᱮᱫ ᱛᱟᱞᱮᱭᱟ᱾ ᱟᱞᱮ ᱵᱟᱰᱟᱭ ᱦᱚᱸ ᱵᱟᱞᱮ ᱫᱟᱲᱮᱭᱟᱜ ᱠᱟᱱᱟ ᱟᱞᱮᱭᱟᱜ ᱠᱚ ᱦᱟᱛᱟᱣ ᱠᱮᱭᱟ ᱡᱮ ᱵᱟᱝ ᱜᱮ ᱢᱮᱱᱛᱮ ᱡᱮ᱾ ᱪᱮᱫᱟᱜ ᱥᱮ ᱟᱞᱮ ᱢᱟ ᱡᱟᱦᱟᱱᱟᱜ ᱠᱟᱛᱷᱟ ᱜᱮᱞᱮ ᱢᱮᱱ ᱠᱮᱭᱟ, ᱡᱚᱛᱚ ᱠᱟᱛᱷᱟ ᱨᱮᱜᱮ ᱱᱮᱜᱮᱴᱤᱵᱷ ᱜᱮᱠᱚ ᱵᱷᱟᱹᱵᱤ ᱠᱮᱭᱟ᱾ ᱡᱟᱦᱟᱱᱟᱜ ᱠᱟᱛᱷᱟ ᱜᱮᱞᱮ ᱢᱮᱱ, ᱵᱟᱥ ᱩᱱᱠᱩ ᱦᱚᱸᱠᱚ ᱢᱮᱱ ᱠᱮᱭᱟ ᱫᱚ ᱟᱯᱮ ᱜᱚᱱᱰᱚᱜᱳᱞ ᱯᱮ ᱮᱦᱚᱵ ᱠᱮᱭᱟ, ᱢᱮᱱᱠᱷᱟᱱ ᱟᱞᱮ ᱥᱮᱫ ᱛᱮᱫᱚ ᱵᱟᱝ ᱮᱦᱚᱵ ᱟᱠᱟᱱᱟ᱾ ᱟᱠᱚ ᱜᱮ ᱤᱞᱤᱜᱟᱞ ᱠᱚ ᱠᱟᱹᱢᱤ ᱠᱷᱟᱹᱛᱤᱨ ᱜᱮ ᱛᱟᱦᱮᱱ ᱦᱚᱞᱟ ᱫᱚ ᱚᱱᱠᱟ ᱮᱦᱚᱵ ᱞᱮᱱᱟ, ᱵᱞᱟᱝᱠ ᱯᱮᱯᱟᱨ ᱥᱤᱜᱽᱱᱮᱪᱟᱨ ᱤᱫᱤ ᱠᱟᱛᱮᱱ ᱜᱮ ᱛᱟᱦᱮᱱ᱾ ᱟᱨ ᱛᱮᱦᱮᱧ ᱞᱮ ᱚᱱᱟ ᱤᱫᱤ ᱠᱟᱛᱮᱱ ᱜᱮ ᱢᱟᱲᱟᱝ ᱠᱚ ᱠᱮᱥ ᱞᱮᱫ ᱛᱟᱦᱮᱱᱟ ᱟᱠᱚ ᱯᱟᱦᱴᱟ, ᱮᱱᱠᱷᱟᱱ ᱩᱱᱠᱩᱣᱟᱜ ᱫᱚᱠᱚ ᱮᱠᱥᱮᱯᱴ ᱠᱮᱜᱼᱟ᱾ ᱟᱞᱮ ᱦᱚᱸ ᱚᱱᱟ ᱤᱫᱤ ᱠᱟᱛᱮᱱ ᱜᱮ ᱱᱟᱦᱟᱜ ᱠᱮᱥ ᱵᱟᱠᱷᱨᱟ ᱢᱟᱱᱮ ᱯᱷᱟᱭᱤᱞ ᱮᱫᱼᱟ ᱞᱮ, ᱵᱟᱠᱚ ᱦᱟᱛᱟᱣ ᱞᱮᱫ ᱛᱟᱞᱮᱭᱟ᱾ ᱟᱨ ᱱᱮᱭᱟᱭ ᱫᱚ ᱵᱟᱞᱮ ᱧᱟᱢ ᱟᱠᱟᱫ ᱜᱮᱭᱟ᱾ ᱟᱹᱞᱤᱧ ᱫᱚ ᱢᱚᱫᱷᱩ ᱢᱩᱨᱢᱩ, ᱟᱹᱛᱩ ᱫᱚ ᱟᱱᱫᱚᱯᱩᱨ, ᱨᱟᱭᱨᱚᱝᱯᱩᱨ ᱴᱟᱣᱩᱱ ᱛᱷᱟᱱᱟ ᱵᱷᱤᱛᱨᱤ ᱨᱮ ᱯᱟᱲᱟᱜ ᱠᱟᱱᱟ᱾ ᱛᱚ ᱦᱚᱞᱟ ᱡᱟᱦᱟᱸ 2 ᱛᱟᱹᱨᱤᱠᱷ ᱯᱚᱧᱪᱟᱭᱮᱛ ᱚᱯᱷᱤᱥ ᱥᱩᱨ ᱯᱚᱲᱤᱭᱟ ᱨᱮ ᱢᱤᱫᱴᱟᱝ ᱜᱨᱟᱢ ᱥᱚᱵᱷᱟ ᱛᱟᱦᱮᱸ ᱠᱟᱱ ᱛᱟᱦᱮᱸ ᱫᱚ, ᱚᱸᱰᱮ ᱥᱚᱨᱯᱚᱧᱪ ᱫᱚ ᱟᱞᱮ ᱜᱨᱟᱢ ᱯᱚᱧᱪᱟᱭᱮᱛ ᱨᱮᱭᱟᱜ ᱡᱟᱦᱟᱸ ᱛᱤᱱᱟᱹᱜ ᱣᱟᱨᱰ ᱢᱮᱱᱟᱜᱼᱟ, ᱡᱚᱛᱚ ᱣᱟᱨᱰ ᱨᱮᱱ ᱮ ᱦᱚᱦᱚᱣᱟᱫ ᱠᱚ ᱛᱟᱦᱮᱸ ᱫᱚ ᱜᱨᱟᱢ ᱥᱚᱵᱷᱟ ᱦᱩᱭᱩᱜᱼᱟ ᱢᱮᱱᱛᱮ᱾ ᱛᱚ ᱚᱸᱰᱮ ᱱᱚᱣᱟ ᱱᱚᱝᱠᱟᱭᱮᱱᱟ, ᱜᱨᱟᱢ ᱥᱚᱵᱷᱟ ᱦᱩᱭᱩᱜ ᱢᱟᱲᱟᱝ ᱨᱮᱜᱮ, ᱚᱠᱚᱭ ᱦᱚᱸ ᱯᱨᱚᱥᱟᱥᱚᱱᱤᱠ ᱟᱹᱨᱤ ᱠᱚ ᱥᱮᱴᱮᱨᱚᱜ ᱢᱟᱲᱟᱝ ᱨᱮᱜᱮ, ᱨᱩᱱᱴᱟᱹ ᱨᱮᱱ ᱠᱤᱪᱷᱩ ᱜᱟᱱ ᱫᱚᱞᱟᱞ ᱟᱨ ᱵᱟᱦᱨᱮ ᱯᱚᱧᱪᱟᱭᱮᱛ ᱠᱷᱚᱱᱮ ᱟᱹᱜᱩ ᱟᱠᱟᱫ ᱠᱚ, ᱩᱱᱠᱩ ᱨᱮᱜᱮ ᱚᱱᱟ ᱡᱟᱦᱟᱸ ᱛᱟᱹᱢᱵᱩᱭ ᱵᱮᱱᱟᱣ ᱞᱮᱫ ᱛᱟᱦᱮᱸᱫ, ᱚᱱᱟ ᱛᱟᱹᱢᱵᱩ ᱫᱚᱠᱚ ᱫᱩᱲᱩᱵ ᱯᱮᱨᱮᱡ ᱪᱟᱵᱟ ᱟᱠᱟᱫ ᱛᱟᱦᱮᱸᱫ᱾ ᱡᱟᱦᱟᱸᱭ ᱠᱚᱣᱟᱜ ᱚᱛ ᱦᱟᱥᱟ ᱪᱟᱞᱟᱜ ᱠᱟᱱᱟ, ᱩᱱᱠᱩ ᱠᱚᱫᱚ ᱚᱱᱟ ᱛᱟᱹᱢᱵᱩ ᱵᱷᱤᱛᱨᱤ ᱫᱩᱲᱩᱵ ᱡᱟᱭᱜᱟ ᱵᱟᱠᱚ ᱧᱟᱢ ᱫᱟᱲᱮᱭᱟᱜ ᱠᱟᱱ ᱛᱟᱦᱮᱸᱫ᱾ ᱛᱚ ᱦᱚᱞᱟ ᱚᱱᱠᱟᱛᱮ ᱡᱟᱭᱜᱟ ᱡᱟᱦᱟᱸᱭᱟᱜ ᱪᱟᱞᱟᱜ ᱠᱟᱱᱟ, ᱩᱱᱠᱩ ᱵᱟᱠᱚ ᱫᱩᱲᱩᱵ ᱫᱟᱲᱮᱭᱟᱜ ᱠᱟᱱ ᱠᱷᱟᱹᱛᱤᱨ ᱫᱤᱥᱩᱣᱟᱹ ᱦᱚᱲ ᱮᱴᱟᱜ ᱠᱚᱨᱮ ᱠᱷᱚᱱ ᱠᱚ ᱦᱮᱡ ᱟᱠᱟᱱ ᱵᱷᱤᱛᱨᱤ ᱩᱛᱛᱮᱡᱚᱱᱟ ᱥᱨᱤᱥᱴᱤᱭᱮᱱᱟ᱾ ᱩᱛᱛᱮᱡᱚᱱᱟ ᱥᱨᱤᱥᱴᱤᱭᱮᱱ ᱠᱷᱟᱹᱛᱤᱨ ᱢᱤᱴᱤᱝ ᱫᱚ ᱵᱟᱭ ᱦᱩᱭ ᱫᱟᱲᱮᱭᱟᱫᱟ ᱥᱟᱹᱨᱤᱜᱮ᱾ ᱠᱤᱱᱛᱩ ᱚᱱᱟ ᱵᱷᱤᱛᱨᱤ ᱨᱮ ᱚᱠᱚᱭ ᱠᱚᱠᱚ ᱫᱟᱞ ᱫᱟᱯᱟᱞ ᱮᱱᱟ, ᱪᱤᱠᱟᱹᱭᱮᱱᱟ ᱠᱚ, ᱛᱚ ᱚᱱᱟ ᱨᱮᱭᱟᱜ ᱫᱟᱭᱤ ᱫᱚ ᱱᱩᱠᱩ ᱨᱩᱱᱴᱟᱹ ᱨᱮᱱ ᱫᱚᱞᱟᱞ ᱫᱚ ᱟᱞᱮ ᱡᱟᱦᱟᱸ ᱚᱛ ᱦᱟᱥᱟ ᱪᱟᱞᱟᱜ ᱠᱟᱱᱟ, ᱩᱱᱠᱩ ᱪᱮᱛᱟᱱ ᱨᱮ ᱞᱟᱫᱮ ᱠᱟᱛᱮᱱ ᱴᱟᱣᱩᱱ ᱛᱷᱟᱱᱟ ᱨᱮ FIR ᱠᱚ ᱮᱢ ᱠᱟᱫᱟ᱾ ᱛᱚ ᱛᱮᱦᱮᱧ ᱱᱚᱣᱟ ᱛᱷᱟᱱᱟ ᱦᱤᱡᱩᱜ ᱨᱮᱭᱟᱜ ᱢᱮᱱ ᱠᱟᱨᱚᱱ ᱫᱚ ᱦᱩᱭᱩᱜ ᱠᱟᱱᱟ, ᱟᱠᱚ ᱡᱟᱦᱟᱸ FIR ᱠᱚ ᱮᱢ ᱠᱮᱜᱼᱟ, ᱚᱱᱟ ᱫᱚ ᱟᱠᱚᱣᱟᱜ ᱜᱨᱚᱦᱚᱬ ᱠᱮᱜᱼᱟ ᱠᱚ, ᱨᱤᱥᱤᱵᱷ ᱠᱚᱯᱤ ᱦᱚᱸᱠᱚ ᱮᱢᱟᱫ ᱠᱚᱣᱟ᱾ ᱛᱚ ᱟᱞᱮᱨᱮᱱ ᱡᱟᱦᱟᱸ ᱠᱚ ᱫᱟᱞ ᱦᱚᱪᱚᱭᱮᱱᱟ ᱠᱚ, ᱡᱟᱦᱟᱸᱭᱟᱜ ᱚᱛ ᱦᱟᱥᱟ ᱪᱟᱞᱟᱜ ᱠᱟᱱᱟ, ᱩᱱᱠᱩ ᱡᱮᱛᱮ ᱵᱮᱲᱮ FIR ᱠᱚ ᱮᱢᱮᱜᱼᱟ, ᱩᱱᱠᱩᱣᱟᱜ FIR ᱫᱚ ᱵᱟᱠᱚ ᱜᱨᱚᱦᱚᱬᱮᱜᱼᱟ, ᱥᱮ ᱪᱮᱫ ᱦᱚᱸ ᱵᱟᱠᱚ ᱪᱮᱠᱟᱭᱟ᱾ ᱚᱱᱟ ᱠᱷᱟᱹᱛᱤᱨ ᱛᱮ ᱛᱮᱦᱮᱧ ᱫᱚᱞᱮ ᱦᱮᱡ ᱟᱠᱟᱱ ᱛᱟᱦᱮᱸ ᱫᱚ᱾ ᱟᱨ ᱛᱮᱦᱮᱧ ᱦᱚᱸ ᱚᱱᱟ ᱨᱮᱭᱟᱜ ᱩᱪᱤᱛ ᱱᱮᱭᱟᱭ ᱫᱚ ᱵᱟᱞᱮ ᱧᱟᱢ ᱫᱟᱲᱮ ᱟᱠᱟᱫ, ᱱᱤᱛᱚᱜ ᱦᱟᱹᱵᱤᱡ ᱛᱮᱦᱚᱸ ᱵᱟᱠᱚ ᱨᱤᱥᱤᱵᱷ ᱟᱠᱟᱫ ᱜᱮᱭᱟ᱾ ᱛᱚ ᱚᱱᱟ ᱞᱟᱹᱜᱤᱫ ᱱᱚᱣᱟ ᱜᱮ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ ᱡᱮ ᱟᱵᱚ ᱟᱹᱫᱤᱵᱟᱹᱥᱤ ᱠᱚ ᱪᱮᱫ ᱞᱮᱠᱟ ᱠᱚ ᱦᱟᱨᱠᱮᱛ ᱥᱟᱥᱮᱛᱮᱫ ᱵᱚᱱᱟ᱾ ᱱᱚᱰᱮ ᱠᱷᱚᱱ ᱜᱮ ᱟᱵᱚ ᱥᱟᱱᱛᱟᱲ ᱡᱟᱹᱛᱤ ᱞᱟᱲᱠᱟ ᱢᱟᱦᱞᱮ ᱢᱩᱸᱰᱟᱹ ᱡᱚᱛᱚ ᱜᱮ ᱮᱵᱷᱮᱱᱚᱜ ᱢᱟ ᱛᱟᱵᱚᱱ ᱟᱨ ᱥᱚᱪᱮᱛᱚᱱᱚᱜ ᱢᱟ᱾ ᱱᱚᱣᱟ ᱠᱳᱢᱯᱟᱱᱤ ᱦᱚᱲ ᱪᱮᱫ ᱞᱮᱠᱟ ᱟᱹᱫᱤᱵᱟᱹᱥᱤ ᱪᱮᱛᱟᱱ ᱨᱮ ᱟᱨ ᱯᱨᱚᱥᱟᱥᱚᱱᱤᱠ ᱦᱚᱲ ᱟᱹᱫᱤᱵᱟᱹᱥᱤ ᱪᱮᱛᱟᱱ ᱨᱮ ᱪᱮᱫ ᱞᱮᱠᱟ ᱱᱟᱦᱟᱪᱟᱨ ᱠᱚ ᱠᱟᱹᱢᱤ ᱠᱟᱱᱟ, ᱚᱱᱟᱛᱮ ᱡᱚᱛᱚ ᱟᱹᱫᱤᱵᱟᱹᱥᱤ ᱵᱚᱭᱦᱟ ᱠᱚᱧ ᱱᱮᱦᱚᱨ ᱠᱚᱣᱟ ᱡᱮᱢᱚᱱ ᱟᱞᱮᱭᱟᱜ ᱞᱟᱹᱲᱦᱟᱹᱭ ᱨᱮ ᱜᱚᱲᱚ ᱥᱚᱯᱚᱦᱚᱫ ᱮᱢ ᱠᱟᱛᱮᱫ ᱱᱩᱭ ᱠᱳᱢᱯᱟᱱᱤ ᱵᱚᱱ ᱞᱟᱜᱟᱭᱮᱭᱟ ᱟᱨ ᱟᱹᱫᱤᱵᱟᱹᱥᱤ ᱵᱚᱱ ᱡᱩᱢᱤᱫᱚᱜᱼᱟ᱾ ᱟᱨ ᱵᱟᱝᱠᱷᱟᱱ ᱫᱚ ᱛᱮᱦᱮᱧ ᱟᱞᱮᱭᱟᱜ ᱯᱟᱹᱲᱤ ᱯᱟᱲᱟᱣ ᱟᱠᱟᱱᱟ, ᱟᱨ ᱢᱤᱫ ᱫᱤᱱ ᱟᱯᱮᱭᱟᱜ ᱯᱟᱹᱲᱤ ᱦᱚᱸ ᱵᱟᱭ ᱯᱟᱲᱟᱜᱼᱟ ᱢᱮᱱᱛᱮ ᱠᱳᱱᱳ ᱜᱮᱨᱮᱱᱴᱤ ᱠᱟᱛᱷᱟ ᱫᱚ ᱵᱟᱹᱱᱩᱜᱼᱟ᱾